ᱳᱭᱮᱥᱴ ᱵᱮᱝᱜᱚᱞ ᱯᱚᱱᱚᱛ ᱡᱚᱞᱯᱟᱭᱜᱩᱲᱤ ᱦᱚᱱᱚᱛ ᱨᱮᱭᱟᱜ ᱯᱷᱩᱞᱵᱟᱲᱤᱭᱟᱹ ᱡᱚᱛᱤᱭᱟ ᱠᱟᱞᱤ ᱨᱮ ᱤᱱᱴᱟᱨᱱᱮᱥᱱᱟᱞ ᱵᱷᱟᱞᱪᱟᱨ ᱮᱣᱟᱨᱱᱮᱥ ᱰᱮ ᱠᱚ ᱢᱟᱱᱟᱣ ᱠᱮᱫᱟ᱾ ᱟᱨ ᱚᱱᱟ ᱠᱟᱹᱢᱤ ᱦᱚᱨᱟ ᱫᱚᱠᱚ ᱥᱟᱡᱟᱣ ᱥᱟᱯᱲᱟᱣ ᱞᱮᱫ ᱛᱟᱦᱮᱸᱫ ᱦᱤᱢᱟᱞᱚᱭᱟᱱ ᱱᱮᱪᱟᱨ ᱮᱱᱰ ᱮᱰᱵᱷᱮᱧᱪᱟᱨ foundation ᱯᱟᱦᱴᱟ ᱠᱷᱚᱱ᱾ ᱟᱨ ᱚᱱᱟ ᱠᱟᱹᱢᱤ ᱦᱚᱨᱟ ᱨᱮᱫᱚ ᱥᱟᱭ ᱜᱮ ᱥᱟᱭ ᱦᱚᱲ ᱥᱮᱴᱮᱨ ᱠᱚ ᱛᱟᱦᱮᱸ ᱟᱠᱟᱱᱟ᱾ ᱟᱨ ᱜᱤᱫᱤ ᱠᱚ ᱵᱟᱧᱪᱟᱣ ᱫᱚᱦᱚ ᱞᱟᱹᱜᱤᱫ ᱛᱮ ᱢᱤᱫ ᱥᱚᱪᱮᱛᱚᱱ ᱥᱤᱵᱤᱨ ᱠᱚ ᱠᱚᱨᱟᱣ ᱠᱮᱫᱟ᱾ ᱟᱨ ᱡᱚᱛᱚ ᱦᱚᱲ ᱛᱮ ᱢᱤᱫ ᱨᱮᱞᱤ ᱦᱚᱸᱠᱚ ᱥᱟᱯᱲᱟᱣ ᱞᱮᱫ ᱛᱟᱦᱮᱸᱫ᱾ ᱢᱤᱫ ᱥᱟᱶᱛᱟ ᱥᱩᱥᱟᱹᱨᱤᱭᱟᱹ ᱠᱟᱹᱢᱤᱭᱟᱹᱨ ᱦᱟᱜ ᱠᱩᱨᱩᱢᱩᱴᱩ ᱛᱮ ᱟᱱᱛᱚᱨᱡᱟᱛᱤᱠ ᱥᱩᱠᱩᱱ ᱥᱚᱪᱮᱛᱚᱱᱚᱛᱟ ᱫᱤᱵᱚᱥ ᱠᱚ ᱯᱟᱞᱚᱱ ᱠᱮᱫᱟ᱾ ᱚᱱᱟ ᱠᱟᱹᱢᱤ ᱦᱚᱨᱟ ᱫᱚᱠᱚ ᱛᱚᱲᱟᱣ ᱠᱮᱫᱟ ᱳᱭᱮᱥᱴ ᱵᱮᱝᱜᱚᱞ ᱯᱚᱱᱚᱛ ᱡᱚᱞᱯᱟᱭᱜᱩᱲᱤ ᱦᱚᱱᱚᱛ ᱨᱮᱭᱟᱜ ᱯᱷᱩᱞᱵᱟᱲᱤ ᱡᱚᱴᱤᱭᱟ ᱠᱟᱞᱤ ᱨᱮ, ᱡᱟᱦᱟᱸ ᱥᱚᱝᱜᱚᱴᱷᱚᱱ ᱦᱚᱛᱮᱛᱮ ᱜᱤᱫᱤᱭᱟᱜ ᱵᱟᱧᱪᱟᱣ ᱨᱮᱭᱟᱜ ᱰᱟᱦᱟᱨ ᱥᱮ ᱪᱤᱠᱟᱛᱮ ᱜᱤᱫᱤ ᱠᱚ ᱵᱟᱧᱪᱟᱣ ᱠᱚ ᱛᱟᱦᱮᱱᱟ ᱟᱨ ᱪᱤᱠᱟᱛᱮ ᱠᱚ ᱥᱟᱸᱜᱮᱜᱼᱟ, ᱱᱚᱝᱠᱟᱱ ᱠᱟᱹᱢᱤ ᱦᱚᱨᱟ ᱡᱟᱦᱟᱸᱭ ᱠᱚᱨᱟᱣ ᱠᱮᱫ, ᱚᱱᱟ ᱥᱚᱝᱜᱚᱴᱷᱚᱱ ᱨᱮᱭᱟᱜ ᱧᱩᱛᱩᱢ ᱫᱚ ᱱᱮᱪᱟᱨ ᱮᱱᱰ ᱮᱰᱵᱷᱮᱧᱪᱟᱨ ᱯᱷᱟᱣᱩᱱᱰᱮᱥᱚᱱ ᱟᱨ ᱵᱚᱢᱵᱮ ᱱᱮᱪᱟᱨᱟᱞ ᱦᱤᱥᱴᱨᱤ ᱥᱳᱥᱟᱭᱴᱤ ᱦᱟᱜ ᱜᱚᱲᱚ ᱜᱚᱯᱚᱲᱚ ᱛᱮ ᱱᱚᱣᱟ ᱠᱟᱹᱢᱤ ᱦᱚᱨᱟ ᱫᱚᱠᱤᱱ ᱯᱟᱨᱚᱢ ᱠᱮᱫᱟ᱾ ᱵᱟᱰᱟᱭᱚᱜ ᱠᱟᱱᱟ, ᱡᱟᱦᱟᱸ ᱴᱷᱟᱶ ᱨᱮ ᱚᱱᱟ ᱠᱟᱹᱢᱤ ᱦᱚᱨᱟ ᱠᱤᱱ ᱛᱚᱲᱟᱣ ᱠᱮᱫᱟ, ᱚᱱᱟ ᱴᱷᱟᱶ ᱨᱮᱜᱮ ᱵᱟᱝᱢᱟ ᱜᱚᱡ ᱰᱟᱝᱨᱟ ᱠᱚ ᱜᱤᱰᱤᱭᱮᱫ ᱠᱚᱣᱟ ᱟᱨ ᱚᱱᱟ ᱴᱷᱟᱶ ᱨᱮᱜᱮ ᱱᱤᱛᱚᱜ ᱫᱚ ᱟᱹᱰᱤ ᱥᱟᱸᱜᱮ ᱜᱤᱫᱤ ᱦᱚᱸ ᱢᱮᱱᱟᱜ ᱟᱠᱟᱫ ᱠᱚᱣᱟ᱾ ᱩᱱᱠᱩ ᱜᱤᱫᱤ ᱫᱚ ᱜᱚᱡ ᱰᱟᱝᱨᱟ ᱦᱟᱜ ᱡᱤᱞ ᱡᱚᱢ ᱠᱟᱛᱮ ᱜᱮᱠᱚ ᱛᱟᱦᱮᱱ ᱠᱟᱱᱟ᱾ ᱚᱱᱟ ᱠᱟᱹᱢᱤ ᱦᱚᱨᱟ ᱨᱮᱫᱚ ᱥᱟᱭ ᱜᱮ ᱥᱟᱭ ᱦᱚᱲ ᱥᱮᱞᱮᱫ ᱠᱚ ᱛᱟᱦᱮᱸ ᱠᱟᱱᱟ ᱟᱨ ᱜᱤᱫᱤ ᱪᱮᱫ ᱞᱮᱠᱟᱛᱮ ᱵᱟᱧᱪᱟᱣ ᱠᱟᱛᱮ ᱠᱚ ᱫᱚᱦᱚ ᱠᱚᱣᱟ, ᱱᱚᱝᱠᱟᱱᱟᱜ ᱦᱚᱸ ᱢᱤᱫ ᱜᱟᱞᱢᱟᱨᱟᱣ ᱠᱚ ᱫᱚᱦᱚ ᱞᱮᱫᱟ᱾ ᱤᱱᱟᱹ ᱢᱟᱲᱟᱝ ᱨᱮ ᱢᱤᱫᱴᱟᱝ ᱨᱮᱞᱤ ᱦᱚᱸᱠᱚ ᱥᱟᱯᱲᱟᱣ ᱞᱮᱫ ᱛᱟᱦᱮᱸᱫ᱾ ᱚᱱᱟ ᱥᱟᱶ ᱥᱟᱶᱛᱮ ᱚᱱᱟ ᱥᱚᱝᱥᱛᱷᱟ ᱯᱟᱦᱴᱟ ᱠᱷᱚᱱ ᱜᱮ ᱫᱟᱨᱮ ᱨᱚᱦᱚᱭ ᱠᱟᱹᱢᱤ ᱦᱚᱨᱟ ᱦᱚᱸᱠᱚ ᱠᱚᱨᱟᱣ ᱞᱮᱫ ᱛᱟᱦᱮᱸᱫ᱾ ᱜᱤᱫᱤ ᱤᱫᱤ ᱠᱟᱛᱮ ᱪᱮᱛᱟᱣᱱᱟ ᱜᱟᱞᱢᱟᱨᱟᱣ ᱟᱠᱷᱲᱟ ᱨᱮᱜᱮ ᱱᱮᱯ ᱠᱳᱚᱨᱰᱤᱱᱮᱴᱚᱨ ᱚᱱᱤᱢᱮᱥ ᱵᱚᱥᱩ ᱮ ᱞᱟᱹᱭ ᱞᱮᱫ ᱛᱟᱦᱮᱸᱫ᱾ শকুন সচেতনতা দিবস বা ইন্টারন্যাশনাল ভালচার অ্যাওয়ারনেস ডে প্রত্যেক বছরের সেপ্টেম্বর মাসের প্রথম শনিবারটা সারা বিশ্বের জুড়ে এই দিনটা শকুন সচেতনতা দিবস হিসাবে পালিত হয়। এর আগেও আমরা এই ফুলবাড়ি গ্রাম পঞ্চায়েতে এটা নিয়ে বড় সচেতনতামূলক র‍্যালি করেছি, কিন্তু গত 2 বছর যেহেতু কোভিড পরিস্থিতির জন্য এটা করা যায়নি। এই বছর এখানে যে ব্যক্তিগত মালিকানায় যে এখানে কার্কাস ডাম্পিং গ্রাউন্ডটা আছে, যেখানে এই আগামী অক্টোবর মাস থেকে হিমালয়ান হিমালয়ান গ্রিফন বা হিমালয়ান ভালচার থেকে শুরু করে বিভিন্ন প্রজাতির শকুন এখানে আসা শুরু করবে। যে এখানে কোনো গাছপালা নেই, শকুনদের রুস্টিংয়ের কোনো জায়গা নেই। শকুনরা এখানে এসে হাই টেনশন যে লাইন গেছে, হ্যাঁ, 11,000 ভোল্টের, সেখানে গিয়ে সেই শকুনরা রুস্ট করে এবং গত 2 বছরে বেশ কিছু ভালচারের মৃত্যু অবধি ঘটেছে। তো আমরা এখানে ফেন্সিং লাগিয়ে এখানে আজকে এখানে গাছ লাগালাম যে আগামী দিনে ভালচারটা যাতে এটাতে রুস্ট করতে পারে, রুস্টিং পারপাসে। আমরা অন্যান্য জায়গায় সবুজায়ন করা হয়, সবুজ বৃক্ষ বাড়ানোর জন্যে, কিন্তু এখানে শুধুমাত্র শকুনদের জন্যে গাছ লাগানো হলো এবার। এবং এ ব্যাপারে আমাদের সাথে বোম্বে ন্যাচারালিস্ট সোসাইটি রয়েছে, এখানকার আমাদের ফুলবাড়ি 2 গ্রাম পঞ্চায়েতের প্রধান থেকে শুরু করে পঞ্চায়েত সদস্যরা রয়েছেন এবং অবশ্যই এই যে ব্যক্তি মালিকানার যে ডাম্পিং গ্রাউন্ডটা, যেটাকে আমরা এখন বলছি ভালচার ফিডিং গ্রাউন্ড। ᱩᱱᱤᱭᱟᱜ ᱠᱟᱛᱷᱟ ᱨᱮ ᱵᱟᱰᱟᱭᱚᱜ ᱠᱟᱱᱟ, ᱛᱤᱱᱟᱹᱜ ᱫᱤᱱ ᱪᱟᱞᱟᱜ ᱠᱟᱱᱟ ᱦᱩᱱᱟᱹᱝ ᱜᱮ ᱵᱟᱹᱭ ᱵᱟᱹᱭ ᱛᱮ ᱜᱤᱫᱤ ᱫᱚᱠᱚ ᱟᱫ ᱪᱟᱞᱟᱜ ᱠᱟᱱᱟ᱾ ᱚᱱᱟ ᱥᱟᱶᱛᱮ ᱫᱤᱥᱚᱢ ᱥᱮ ᱫᱷᱟᱹᱨᱛᱤ ᱠᱷᱚᱱᱟᱜ ᱟᱨᱦᱚᱸ ᱠᱤᱪᱷᱤ ᱜᱟᱱ ᱡᱤᱵᱽ ᱡᱤᱭᱟᱹᱞᱤ ᱠᱚ ᱟᱫᱚᱜ ᱠᱟᱱᱟ᱾ ᱩᱱᱠᱩ ᱪᱮᱫ ᱞᱮᱠᱟᱨᱮ ᱡᱚᱜᱟᱣ ᱡᱚᱛᱚᱱ ᱫᱚᱦᱚ ᱠᱚ ᱦᱩᱭᱩᱜᱼᱟ, ᱪᱮᱫ ᱞᱮᱠᱟᱨᱮ ᱵᱟᱧᱪᱟᱣ ᱠᱟᱛᱮ ᱫᱚᱦᱚ ᱠᱚ ᱦᱩᱭᱩᱜᱼᱟ, ᱪᱮᱫ ᱞᱮᱠᱟᱱ ᱡᱟᱭᱜᱟ ᱵᱮᱱᱟᱣ ᱠᱚ ᱠᱷᱟᱱ ᱥᱮ ᱛᱮᱭᱟᱨ ᱠᱚ ᱠᱷᱟᱱ ᱩᱱᱠᱩ ᱫᱤᱥᱚᱢ ᱨᱮ ᱥᱮ ᱫᱷᱟᱹᱨᱛᱤ ᱨᱮᱠᱚ ᱛᱟᱦᱮᱸ ᱫᱟᱲᱮᱭᱟᱜᱼᱟ, ᱥᱟᱱᱟᱢᱟᱜ ᱠᱟᱛᱷᱟ ᱜᱮ ᱫᱤᱥᱚᱢ ᱦᱚᱲ ᱛᱟᱞᱟᱨᱮᱭ ᱞᱟᱹᱭ ᱯᱟᱥᱱᱟᱣ ᱞᱮᱫ ᱛᱟᱦᱮᱸᱫ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱡᱚᱴᱤᱭᱟᱠᱟᱞᱤ ᱡᱟᱭᱜᱟ ᱨᱮᱫᱚ ᱜᱚᱡ ᱰᱟᱝᱨᱟ ᱜᱤᱰᱤ ᱠᱚ ᱞᱟᱹᱜᱤᱫ ᱛᱮ ᱢᱤᱫᱴᱟᱝ ᱡᱟᱭᱜᱟ ᱜᱮᱠᱚ ᱫᱚᱦᱚ ᱟᱠᱟᱫᱟ᱾ ᱚᱱᱟ ᱡᱟᱭᱜᱟ ᱫᱚ ᱮᱴᱟᱜ ᱠᱟᱹᱢᱤ ᱞᱟᱹᱜᱤᱫ ᱟᱨ ᱵᱟᱝ ᱠᱚ ᱵᱮᱵᱚᱦᱟᱨᱮᱫ ᱠᱟᱱᱟ᱾ ᱚᱱᱟ ᱴᱷᱟᱶ ᱨᱮ ᱜᱚᱡ ᱰᱟᱝᱨᱟ ᱟᱹᱜᱩ ᱠᱟᱛᱮ ᱠᱚ ᱫᱚᱦᱚ ᱠᱟᱠᱚ ᱠᱟᱱᱟ ᱟᱨ ᱚᱸᱰᱮ ᱡᱟᱦᱟᱸ ᱛᱤᱱᱟᱹᱜ ᱜᱤᱫᱤ ᱢᱮᱱᱟᱜ ᱟᱠᱟᱫ ᱠᱚ, ᱚᱸᱰᱮᱱᱟᱜ ᱡᱤᱞ ᱡᱚᱢ ᱛᱮᱜᱮ ᱠᱚ ᱟᱹᱥᱩᱞᱚᱜ ᱠᱟᱱᱟ᱾ ᱩᱱᱠᱩᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱚᱱᱟ ᱴᱷᱟᱶ ᱨᱮᱫᱚ ᱟᱹᱰᱤ ᱜᱟᱱ ᱵᱷᱮᱜᱟᱨ ᱵᱷᱮᱜᱟᱨ ᱡᱟᱹᱛ ᱨᱮᱱ ᱜᱤᱫᱤ ᱠᱚ ᱢᱮᱱᱟᱜ ᱟᱠᱟᱫ ᱠᱚᱣᱟ, ᱡᱟᱦᱟᱸ ᱫᱚ ᱦᱳᱣᱟᱭᱤᱴ ᱨᱟᱢᱯ ᱵᱷᱟᱞᱪᱟᱨ, ᱥᱤᱱᱮᱨᱟᱢ ᱵᱷᱟᱞᱪᱟᱨ, ᱦᱤᱢᱟᱞᱚᱭᱟᱱ ᱵᱷᱟᱞᱪᱟᱨ ᱥᱟᱶᱛᱮ ᱟᱨᱦᱚᱸ ᱵᱟᱨ ᱯᱮ ᱞᱮᱠᱟᱱ ᱜᱤᱫᱤ ᱠᱚ᱾ ᱚᱱᱟ ᱴᱷᱟᱶ ᱨᱮᱫᱚ ᱵᱟᱝᱢᱟ ᱥᱩᱨ ᱠᱚᱨᱮ ᱫᱟᱨᱮ ᱱᱟᱹᱲᱤ ᱵᱟᱹᱱᱩᱜ ᱟᱠᱟᱫᱟ ᱟᱨ ᱚᱱᱟ ᱥᱩᱨ ᱥᱩᱨ ᱛᱮᱜᱮ ᱵᱤᱡᱽᱞᱤ ᱠᱷᱩᱱᱴᱤ ᱥᱮ ᱵᱤᱡᱽᱞᱤ ᱛᱟᱨ ᱠᱚ ᱢᱮᱱᱟᱜ ᱟᱠᱟᱫᱟ᱾ ᱚᱱᱟᱛᱮ ᱜᱤᱫᱤ ᱡᱟᱦᱟᱸ ᱦᱟᱱᱛᱮ ᱱᱟᱛᱮ ᱠᱷᱚᱱ ᱠᱚ ᱩᱰᱟᱹᱣ ᱵᱟᱲᱟᱭ ᱠᱟᱱᱟ, ᱢᱤᱫ ᱵᱟᱨ ᱜᱤᱫᱤ ᱫᱚ ᱚᱱᱟ ᱵᱤᱡᱽᱞᱤ ᱛᱟᱨ ᱨᱮ ᱥᱚᱨᱴ ᱥᱟᱨᱠᱤᱴ ᱠᱟᱛᱮ ᱦᱚᱸᱠᱚ ᱜᱚᱡ ᱵᱟᱲᱟ ᱟᱠᱟᱱᱟ᱾ ᱩᱱᱠᱩᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱥᱚᱨᱠᱟᱨ ᱯᱟᱦᱴᱟ ᱠᱷᱚᱱ ᱦᱚᱸ ᱠᱩᱨᱩᱢᱩᱴᱩ ᱪᱟᱞᱟᱜ ᱠᱟᱱᱟ, ᱡᱟᱦᱟᱸ ᱛᱤᱱᱟᱹᱜ ᱡᱤᱵᱽ ᱡᱤᱭᱟᱹᱞᱤ ᱥᱮ ᱡᱤᱱᱛᱤ ᱯᱤᱯᱲᱤ ᱫᱷᱟᱹᱨᱛᱤ ᱨᱮ ᱢᱮᱱᱟᱜ ᱟᱠᱟᱫ ᱠᱚ, ᱥᱟᱱᱟᱢ ᱠᱚ ᱡᱟᱛᱮ ᱵᱟᱧᱪᱟᱣ ᱠᱚ ᱛᱟᱦᱮᱱ, ᱚᱱᱟ ᱨᱮᱭᱟᱜ ᱠᱩᱨᱩᱢᱩᱴᱩ ᱨᱮᱦᱚᱸ ᱥᱚᱨᱠᱟᱨ ᱨᱮᱱ ᱦᱚᱲ ᱫᱚ ᱜᱚᱲᱚ ᱢᱮᱱᱟᱜ ᱟᱠᱟᱫ ᱠᱚᱣᱟ᱾ ᱡᱚᱞᱯᱟᱭᱜᱩᱲᱤ ᱠᱷᱚᱱ ᱥᱩᱨᱚᱡᱤᱛ ᱫᱮᱭᱟᱜ ᱨᱤᱯᱳᱨᱴ, ᱴᱨᱟᱭᱤᱵᱽ ᱴᱤᱵᱷᱤ᱾